ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱞᱤᱧ᱾ ᱟᱨ ᱮᱠᱫᱚᱢ ᱧᱮᱞ ᱫᱟᱲᱮᱭᱟᱜ ᱠᱟᱱᱟ ᱯᱮ, ᱥᱟᱡ ᱥᱟᱯᱲᱟᱣ ᱠᱟᱛᱮ ᱨᱮᱰᱤ᱾ ᱟᱨ ᱵᱤᱴᱤ ᱦᱚᱸ ᱧᱮᱞ ᱛᱟᱵᱚᱱ ᱯᱮ ᱛᱤᱱᱟᱹᱜ ᱪᱚᱨᱚᱠ ᱥᱟᱡᱟᱣ ᱠᱟᱱᱟᱭ ᱢᱟᱢᱟ᱾ ᱮᱭ, ᱟᱨ ᱛᱮᱦᱮᱧ ᱫᱚ ᱩᱱᱤ ᱟᱡ ᱟᱭᱳᱣᱟᱜ ᱮᱢ ᱫᱚᱛᱚ ᱦᱚᱨᱚᱜ ᱟᱠᱟᱭ, ᱟᱹᱰᱤ ᱠᱤᱭᱩᱴ ᱜᱮ ᱧᱮᱞᱚᱜ ᱠᱟᱱᱟ, ᱧᱮᱞ ᱛᱟᱵᱚᱱ ᱯᱮ᱾ ᱛᱚ ᱥᱟᱡ ᱥᱟᱯᱲᱟᱣ ᱠᱟᱛᱮ ᱱᱤᱛᱚᱜ ᱩᱰᱩᱠ ᱟᱠᱟᱱᱟᱞᱮ ᱱᱟᱦᱟᱜ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱚᱞᱨᱮᱰᱤ ᱵᱩᱡᱷᱟᱹᱣ ᱫᱟᱲᱮ ᱠᱟᱜ ᱯᱮ ᱡᱮ ᱚᱠᱟ ᱥᱮᱱ ᱥᱮᱱᱚᱜ ᱠᱟᱱᱟᱞᱮ ᱱᱟᱦᱟᱜ᱾ ᱛᱚ ᱪᱟᱞᱟᱜ ᱠᱟᱱᱟᱞᱮ ᱠᱳᱞᱠᱟᱛᱟ᱾ ᱟᱨ ᱚᱱᱠᱟ ᱫᱚ ᱪᱮᱠᱟ ᱫᱟᱬᱟᱱ ᱯᱞᱮᱱ ᱫᱚ ᱵᱟᱹᱱᱩᱜᱼᱟ᱾ ᱢᱮᱱ ᱯᱞᱮᱱ ᱫᱚ ᱦᱩᱭᱩᱜ ᱠᱟᱱᱟ ᱢᱟᱢᱚ ᱚᱲᱟᱜ ᱥᱮᱱ ᱪᱟᱞᱟᱜ᱾ ᱛᱚ ᱛᱮᱦᱮᱧ ᱢᱟ ᱢᱟᱢᱚ ᱚᱲᱟᱜ ᱥᱮᱱ ᱵᱟᱹᱞᱤᱧ ᱪᱟᱞᱟᱣ ᱫᱟᱲᱮᱭᱟᱜᱼᱟ ᱞᱤᱧ, ᱠᱟᱨᱚᱱ ᱱᱤᱛᱚᱜ ᱚᱞᱨᱮᱰᱤ ᱞᱮᱴ ᱤᱫᱤ ᱠᱟᱱᱟ᱾ ᱛᱚ ᱛᱮᱦᱮᱧ ᱫᱚ ᱪᱟᱞᱟᱜ ᱟᱹᱞᱤᱧ ᱱᱟᱦᱟᱜ ᱤᱧᱟᱹᱜ ᱚᱲᱟᱜ ᱟᱨᱠᱤ, ᱢᱟᱱᱮ ᱠᱳᱞᱠᱟᱛᱟ᱾ ᱟᱨ ᱜᱟᱯᱟ ᱢᱟᱢᱚ ᱚᱲᱟᱜ ᱥᱮᱱ ᱪᱟᱞᱟᱜ ᱟᱹᱞᱤᱧ ᱱᱟᱦᱟᱜ᱾ ᱮᱠᱪᱩᱭᱮᱞᱤ ᱵᱩᱰᱷᱤᱭᱟᱜ ᱠᱟᱹᱴᱤᱡ ᱦᱚᱲᱢᱚ ᱠᱚ ᱠᱷᱟᱨᱟᱯ ᱜᱮᱭᱟ, ᱛᱚ ᱚᱱᱟ ᱠᱷᱟᱹᱛᱤᱨ ᱛᱮ ᱪᱟᱞᱟᱜ ᱦᱩᱭᱩᱜ ᱠᱟᱱᱟ᱾ ᱠᱟᱹᱴᱤᱡ ᱵᱩᱰᱷᱤ ᱥᱟᱞᱟᱜ ᱟᱹᱰᱤ ᱫᱤᱱ ᱠᱷᱚᱱ ᱵᱟᱝ ᱫᱮᱠᱷᱟ ᱟᱠᱟᱱᱟ᱾ ᱵᱟᱨᱭᱟ ᱵᱩᱰᱷᱤ ᱨᱮᱱᱟᱜ ᱜᱮ ᱚᱵᱚᱥᱛᱷᱟ ᱠᱷᱟᱨᱟᱯ ᱜᱮᱭᱟ, ᱢᱟᱱᱮ ᱢᱟᱢᱚ ᱵᱩᱰᱷᱤ ᱦᱚᱸ ᱟᱨ ᱦᱟᱱᱛᱮ ᱨᱤᱧ ᱫᱤᱥᱚᱢ ᱵᱩᱰᱷᱤ, ᱡᱮᱴᱟ ᱤᱧᱤᱡ ᱵᱩᱰᱷᱤ ᱠᱟᱱᱟ, ᱜᱚᱲᱚᱢ ᱵᱩᱰᱷᱤ᱾ ᱢᱮᱱᱠᱷᱟᱱ ᱦᱟᱸᱰᱟ ᱫᱚ ᱜᱚᱝᱜᱟ ᱥᱟᱜᱚᱨ ᱟᱹᱰᱤ ᱥᱟᱺᱜᱤᱧᱚᱜ ᱠᱟᱱᱟ, ᱛᱚ ᱚᱱᱛᱮ ᱢᱟ ᱩᱱᱟᱹᱜ ᱥᱟᱺᱜᱤᱧ ᱵᱤᱴᱤ ᱤᱫᱤ ᱠᱟᱛᱮ ᱫᱚᱨᱭᱟ ᱯᱟᱨᱚᱢ ᱠᱟᱛᱮ ᱪᱟᱞᱟᱜ ᱱᱤᱛᱚᱜ ᱯᱚᱥᱤᱵᱚᱞ ᱵᱟᱝᱟ᱾ ᱛᱚ ᱚᱱᱟ ᱠᱷᱟᱹᱛᱤᱨ ᱛᱮ ᱱᱚᱰᱮ ᱢᱟᱢᱚ ᱚᱲᱟᱜ ᱥᱮᱱ ᱜᱮ ᱥᱮᱱᱚᱜ ᱟᱞᱮ ᱱᱟᱦᱟᱜ᱾ ᱟᱨ ᱵᱤᱴᱤ ᱟᱨ ᱠᱟᱹᱴᱤᱡ ᱪᱩᱞᱩᱝ ᱦᱟᱨᱟ ᱞᱮᱠᱷᱟᱱ ᱛᱟᱨᱯᱚᱨ ᱦᱟᱹᱱᱤ ᱵᱩᱰᱷᱤ ᱧᱮᱞ ᱪᱟᱞᱟᱜ ᱟᱹᱞᱤᱧ ᱱᱟᱦᱟᱜ᱾ ᱛᱚ ᱪᱚᱞᱚ ᱱᱤᱛᱚᱜ ᱠᱷᱚᱱ ᱢᱩᱪᱟᱹᱫ ᱫᱷᱟᱹᱵᱤᱡ ᱵᱷᱤᱰᱤᱭᱳᱴᱟ ᱧᱮᱞ ᱛᱟᱵᱚᱱ ᱯᱮ᱾ ᱩᱰᱩᱠᱚᱜ ᱠᱟᱱᱟᱞᱤᱧ ᱱᱟᱦᱟᱜ, ᱛᱚ ᱧᱮᱞ ᱛᱟᱵᱚᱱ ᱯᱮ᱾ ᱤᱧ ᱦᱚᱸ ᱢᱮᱱᱟᱧᱟ, ᱤᱧ ᱦᱚᱸ ᱵᱟᱠᱚ ᱢᱮᱥᱟ ᱟᱠᱟᱫᱤᱧᱟ ᱠᱚ ᱱᱟᱦᱟᱜ ᱥᱟᱶᱛᱮ, ᱩᱱᱠᱩ ᱵᱟᱠᱚ ᱢᱮᱛᱟ ᱞᱮᱱᱟ ᱠᱚ᱾ ᱵᱟ ᱵᱤᱴᱤ? ᱦᱮᱸ? ᱩᱱᱠᱤᱱ ᱜᱮ ᱵᱟᱨᱭᱟ ᱵᱷᱤᱰᱤᱭᱳ ᱮᱛᱚᱦᱚᱵ ᱟᱠᱟᱫ ᱠᱤᱱ ᱟᱨ ᱤᱧ ᱫᱚ ᱵᱟᱹᱠᱤᱱ ᱢᱮᱥᱟ ᱟᱠᱟᱫᱤᱧᱟ ᱠᱤᱱ᱾ ᱛᱚ ᱦᱳᱭ, ᱤᱧ ᱦᱚᱸ ᱪᱟᱞᱟᱜ ᱫᱚ ᱪᱟᱞᱟᱜ ᱠᱟᱹᱱᱟᱹᱧ ᱱᱟᱦᱟᱜ, ᱤᱧ ᱫᱚ ᱡᱟᱹᱥᱛᱤ ᱵᱮᱠᱜᱨᱟᱣᱩᱱᱰ ᱨᱮᱜᱮ ᱱᱟᱦᱟᱜ ᱧᱟᱢᱤᱧᱟ ᱯᱮ᱾ ᱟᱨ ᱱᱩᱭ ᱫᱚ ᱡᱟᱹᱯᱤᱫ ᱥᱟᱱᱟᱭᱮ ᱠᱟᱱᱟ᱾ ᱟᱨ ᱟᱞᱚᱯᱮ ᱞᱟᱹᱭᱟ, ᱮᱱᱟᱝ ᱠᱷᱚᱱ ᱫᱩᱲᱩᱵ ᱟᱠᱟᱱᱟᱞᱮ, ᱫᱩᱲᱩᱵ ᱟᱠᱟᱱᱟᱞᱮ, ᱢᱮᱱᱠᱷᱟᱱ ᱥᱮᱴᱮᱨ ᱜᱮ ᱟᱹᱣᱨᱤ ᱥᱮᱴᱮᱨᱚᱜ ᱟᱞᱮ᱾ ᱟᱨ ᱱᱚᱣᱟ ᱫᱷᱳᱲᱤ ᱮᱠᱥᱯᱨᱮᱥ, ᱦᱮᱸ? ᱨᱟᱹᱜᱤ ᱪᱟᱵᱟᱭᱮᱱᱟ᱾ ᱦᱳᱭ, ᱱᱩᱭ ᱢᱟ ᱨᱟᱹᱜᱤ ᱪᱟᱵᱟᱭᱮᱱᱟ, ᱧᱮᱞ ᱛᱟᱵᱚᱱ ᱯᱮ ᱱᱩᱭᱟᱜ ᱮᱠᱥᱯᱨᱮᱥᱚᱱ, ᱮᱱᱟᱝ ᱫᱚ ᱪᱮᱠᱟ ᱞᱟᱸᱫᱟᱭᱮᱫ ᱛᱟᱦᱮᱱᱟᱭ᱾ ᱟᱨ ᱱᱚᱣᱟ ᱢᱟ ᱫᱷᱳᱲᱤ ᱵᱟᱞᱟ ᱨᱮ ᱫᱮᱡ ᱠᱟᱱᱟᱞᱮ ᱱᱟᱦᱟᱜ᱾ ᱵᱟᱯ ᱨᱮ, ᱪᱮᱫᱟᱜ ᱡᱮ ᱥᱮᱛᱟᱜ ᱵᱮᱲᱟ ᱴᱨᱮᱱ ᱵᱟᱹᱜᱤ ᱠᱟᱛᱮ ᱱᱤᱛᱚᱜ ᱛᱟᱨᱟᱥᱤᱧ ᱵᱮᱲᱟ ᱨᱮᱱᱟᱜ ᱴᱨᱮᱱ ᱥᱟᱵ ᱟᱠᱟᱫ ᱞᱮ᱾ ᱛᱚ ᱱᱤᱛᱚᱜ ᱥᱮᱱ ᱥᱮᱱ ᱛᱮ 11ᱴᱟ 12ᱴᱟ ᱵᱟᱡᱟᱜᱼᱟ᱾ ᱱᱤᱛᱚᱜ ᱚᱞᱨᱮᱰᱤ 7:30 ᱜᱟᱱ ᱵᱟᱡᱟᱣ ᱦᱩᱭᱱᱟ, 7ᱴᱟ ᱜᱟᱱ ᱵᱟᱡᱟᱣ ᱦᱩᱭᱱᱟ᱾ ᱛᱚ ᱦᱳᱭ, ᱚᱱᱠᱟ ᱛᱮᱜᱮ ᱤᱫᱤ ᱦᱩᱭᱩᱜ ᱠᱟᱱᱟ᱾ ᱛᱚ ᱧᱮᱞ ᱛᱟᱵᱚᱱ ᱯᱮ ᱱᱚᱣᱟ ᱮᱠᱥᱯᱨᱮᱥᱚᱱ, ᱨᱟᱹᱜᱤ ᱪᱟᱵᱟ ᱟᱠᱟᱱᱟᱭ᱾ ᱟᱨ ᱛᱤᱨᱮ ᱥᱮᱴᱮᱨᱚᱜᱼᱟ, ᱛᱤᱨᱮ ᱥᱮᱴᱮᱨᱚᱜᱼᱟ? ᱢᱟᱢᱟ, ᱟᱞᱚᱢ ᱞᱟᱹᱜᱤᱭᱟ, ᱟᱞᱚᱢ ᱞᱟᱹᱜᱤᱭᱟ᱾ ᱵᱩᱰᱤ ᱱᱟᱦᱟᱜ ᱡᱤᱞ ᱩᱛᱩ ᱠᱟᱜᱼᱟᱭ, ᱦᱮᱞᱟ? ᱛᱚ ᱪᱚᱞᱚ, ᱪᱮᱫ ᱪᱮᱫ ᱦᱩᱭᱩᱜ ᱠᱟᱱᱟ ᱫᱮᱠᱷᱟᱭ ᱯᱮᱭᱟᱞᱮ ᱱᱟᱦᱟᱜ᱾ ᱟᱨ ᱚᱱᱟ ᱵᱷᱤᱛᱨᱤ ᱨᱮ ᱯᱩᱨᱟᱹ ᱴᱨᱮᱱ ᱠᱷᱟᱹᱞᱤ ᱪᱟᱵᱟᱭᱮᱱᱟ, ᱡᱷᱚᱛᱚ ᱦᱚᱲ ᱟᱬᱜᱚ ᱪᱟᱵᱟᱭᱮᱱᱟ ᱠᱚ ᱠᱷᱚᱲᱚᱜᱽᱯᱩᱨ ᱨᱮ᱾ ᱟᱨ ᱚᱱᱟ ᱵᱷᱤᱛᱨᱤ ᱤᱧᱟᱹᱜ ᱵᱟᱨᱭᱟ ᱡᱩᱛᱟᱹ ᱜᱮ ᱛᱚᱯᱟᱭᱮᱱ ᱞᱟᱹᱜᱤᱫ᱾ ᱩᱱᱤ ᱛᱤᱥ ᱦᱚᱸ ᱵᱟᱭ ᱦᱚᱨᱚᱜᱟᱭ᱾ ᱢᱟᱱᱮ ᱱᱚᱣᱟ ᱚᱲᱟᱜ ᱨᱮᱜᱮ ᱛᱟᱦᱮᱸ ᱞᱮᱱᱟ᱾ ᱨᱚᱯ ᱤᱭᱩᱡᱽ ᱮᱫ ᱛᱟᱦᱮᱱᱟ, ᱚᱱᱟ ᱜᱮ ᱟᱹᱜᱩ ᱛᱟᱦᱮᱱᱟ᱾ ᱱᱟᱣᱟ ᱡᱩᱛᱟᱹ ᱯᱩᱨᱟᱹ, ᱢᱟᱱᱮ ᱱᱚᱣᱟ 2 ᱥᱮᱨᱢᱟ ᱠᱷᱚᱱ ᱵᱟᱝ ᱦᱚᱨᱚᱜ ᱟᱠᱟᱫᱟᱹᱧ᱾ ᱚᱱᱟ ᱴᱟᱭᱤᱢ ᱨᱮ ᱤᱧᱟᱹᱜ ᱠᱟᱴᱟ ᱠᱟᱹᱴᱤᱡ ᱯᱷᱩᱞᱟᱹ ᱛᱟᱦᱮᱸ ᱞᱮᱱᱟ, ᱵᱟᱝ ᱜᱟᱱᱚᱜ ᱠᱟᱱ ᱛᱟᱦᱮᱱᱟ, ᱚᱱᱟ ᱠᱷᱟᱹᱛᱤᱨ ᱵᱟᱝ ᱦᱚᱨᱚᱜ ᱟᱠᱟᱫᱟᱹᱧ᱾ ᱱᱤᱛᱚᱜ ᱦᱚᱨᱚᱜ ᱠᱤ ᱱᱟᱣᱟ ᱦᱤᱥᱟᱹᱵ ᱛᱮ, ᱯᱨᱚᱛᱷᱚᱢ ᱢᱤᱫᱴᱟᱝ ᱦᱤᱡᱩᱜ ᱥᱚᱢᱚᱭ ᱜᱮ ᱟᱨ ᱢᱤᱫᱴᱟᱝ ᱴᱨᱮᱱ ᱨᱮᱜᱮ᱾ ᱱᱤᱛᱚᱜ ᱱᱚᱣᱟ ᱚᱠᱟᱨᱮ ᱵᱟᱹᱜᱤ ᱦᱚᱴᱚ ᱠᱟᱛᱮ ᱪᱟᱞᱟᱜ ᱤᱧ, ᱚᱱᱟ ᱜᱮ ᱧᱮᱞ ᱤᱧ᱾ ᱛᱚ ᱴᱷᱤᱠ ᱜᱮᱭᱟ, ᱥᱮᱴᱮᱨ ᱞᱮᱠᱷᱟᱱ ᱛᱟᱨᱯᱚᱨ ᱫᱮᱠᱷᱟᱭᱮᱫ ᱯᱮᱭᱟ ᱞᱤᱧ ᱦᱟᱸᱜ᱾ ᱟᱞᱚᱯᱮ ᱞᱟᱹᱭᱟ, ᱟᱹᱰᱤ ᱵᱟᱹᱲᱤᱡ ᱠᱚᱥᱴᱚ ᱛᱮ ᱥᱮᱴᱮᱨ ᱟᱠᱟᱱᱟᱞᱮ᱾ ᱟᱨ ᱨᱚᱲ ᱦᱚᱸ ᱵᱟᱝ ᱫᱟᱲᱮᱭᱟᱜ ᱠᱟᱱᱟ, ᱟᱨ ᱵᱤᱴᱤ ᱫᱚ ᱚᱞᱨᱮᱰᱤ ᱡᱟᱹᱯᱤᱫ ᱦᱩᱭ ᱟᱠᱟᱱᱟ᱾ ᱛᱚ ᱱᱚᱜᱼᱚᱭ ᱱᱚᱰᱮ ᱱᱩᱭ ᱦᱚᱸ ᱢᱮᱱᱟᱭ ᱜᱮᱭᱟ᱾ ᱱᱤᱛᱚᱜ ᱵᱟᱡᱟᱜ ᱠᱟᱱᱟ ᱧᱤᱫᱟᱹ ᱛᱤᱱᱟᱹᱜ ᱵᱟᱡᱟᱜ ᱠᱟᱱᱟ? 11:30᱾ 11:30 ᱵᱟᱡᱟᱜ ᱠᱟᱱᱟ᱾ ᱢᱟᱱᱮ ᱱᱚᱝᱠᱟ ᱮᱠᱥᱯᱤᱨᱤᱭᱮᱱᱥ ᱤᱧ ᱦᱚᱸ ᱵᱟᱝ ᱵᱟᱲᱟᱭ ᱜᱚᱫ ᱞᱤᱧ ᱡᱮ ᱱᱚᱝᱠᱟ ᱦᱩᱭᱩᱜ ᱜᱮᱭᱟ ᱵᱤᱞᱠᱟ᱾ ᱤᱧ ᱫᱚ ᱵᱷᱟᱹᱵᱤ ᱜᱤᱧ ᱡᱚᱱᱚᱥᱚᱛᱟᱵᱫᱤ ᱨᱮᱫᱚ ᱵᱟᱝ ᱦᱤᱡᱩᱜ ᱤᱧ᱾ ᱢᱮᱱᱠᱷᱟᱱ ᱠᱟᱹᱢᱤ ᱠᱚ ᱛᱟᱦᱮᱸ ᱞᱮᱱᱟ, ᱠᱟᱹᱢᱤ ᱠᱚ ᱪᱟᱵᱟ ᱵᱟᱲᱟ ᱠᱟᱛᱮ ᱫᱷᱩᱣᱲᱤ ᱢᱟ ᱢᱮᱱᱟᱜ ᱜᱮᱭᱟ᱾ ᱫᱷᱩᱣᱲᱤ ᱥᱟᱸᱛᱨᱟᱜᱟᱪᱷᱤ ᱨᱮ 6:30 ᱨᱮ ᱥᱮᱴᱮᱨᱚᱜᱼᱟ᱾ ᱚᱱᱟ ᱯᱚᱨᱮ ᱯᱚᱨᱮ 7:30 ᱵᱷᱤᱛᱤᱨ ᱨᱮ ᱵᱟᱨᱭᱟ ᱯᱮᱭᱟ ᱞᱳᱠᱟᱞ ᱢᱮᱱᱟᱜᱼᱟ᱾ ᱥᱟᱸᱛᱨᱟᱜᱟᱪᱷᱤ ᱠᱷᱚᱱ ᱦᱟᱣᱲᱟ ᱛᱤᱱᱟᱹᱜ? 1 ᱜᱷᱚᱱᱴᱟ ᱦᱚᱨ, 1 ᱜᱷᱚᱱᱴᱟ ᱦᱚᱨ᱾ ᱩᱱᱤ ᱱᱤᱛᱚᱜ ᱟᱡ ᱵᱟᱵᱟ ᱴᱷᱮᱱ ᱜᱮ ᱵᱟᱭ, ᱩᱱᱤ ᱱᱤᱛᱚᱜ ᱤᱧ ᱪᱷᱟᱲᱟ ᱠᱟᱛᱮ ᱚᱠᱚᱭ ᱴᱷᱮᱱ ᱦᱚᱸ ᱵᱟᱭ ᱪᱟᱞᱟᱜᱼᱟ᱾ ᱳ, ᱚᱠᱚᱭ ᱴᱷᱮᱱ ᱦᱚᱸ ᱵᱟᱭ ᱦᱤᱡᱩᱜᱼᱟ? ᱱᱟ, ᱧᱤᱫᱟᱹ ᱵᱮᱲᱟ ᱵᱤᱴᱤ ᱫᱚ ᱚᱠᱚᱭ ᱴᱷᱮᱱ ᱦᱚᱸ ᱵᱟᱭ ᱪᱟᱞᱟᱜ ᱜᱮᱭᱟ ᱤᱧ ᱪᱷᱟᱲᱟ ᱠᱟᱛᱮ᱾ ᱚᱠᱚᱭ ᱴᱷᱮᱱ ᱦᱚᱸ ᱵᱟᱭ ᱪᱟᱞᱟᱜ ᱜᱮᱭᱟ? ᱵᱟᱝᱟ᱾ ᱛᱚ ᱵᱟᱢ ᱵᱩᱡᱷᱟᱹᱣ ᱜᱚᱫᱟ ᱠᱤ ᱫᱷᱩᱣᱲᱤ ᱱᱚᱝᱠᱟ ᱞᱳᱠᱟᱞ ᱞᱮᱠᱟ 10ᱴᱟ ᱦᱮᱸᱪᱮ, 10ᱴᱟ ᱛᱤᱨᱮ ᱥᱮᱴᱮᱨ ᱠᱮᱜᱼᱟ, 10ᱴᱟ 10 ᱨᱮ᱾ ᱦᱳᱭ᱾ ᱚᱱᱟ ᱦᱚᱸ ᱟᱞᱮ ᱢᱤᱫᱴᱟᱝ ᱵᱩᱫᱽᱫᱷᱤ ᱠᱷᱟᱴᱟ ᱠᱮᱜᱼᱟ ᱞᱮ, ᱛᱟᱞᱟ ᱦᱚᱨ ᱨᱮ ᱟᱬᱜᱚ ᱠᱟᱛᱮ, ᱤᱭᱟᱹ ᱨᱮ ᱞᱳᱠᱟᱞ ᱛᱮ ᱦᱮᱡ ᱮᱱᱟᱞᱮ᱾ ᱦᱚᱞᱟ ᱦᱮᱡ ᱯᱚᱨᱮ ᱴᱟᱭᱟᱨᱰ ᱮᱛᱚ ᱜᱮ ᱛᱟᱦᱮᱸ ᱞᱮᱱᱟᱞᱮ ᱡᱮ ᱵᱷᱤᱰᱤᱭᱳ ᱠᱚᱱᱴᱤᱱᱤᱭᱩ ᱟᱨ ᱵᱟᱝ ᱚᱠᱛᱚ ᱦᱩᱭ ᱞᱮᱱᱟ᱾ ᱧᱮᱞ ᱟᱠᱟᱫ ᱯᱮ, ᱚᱱᱟ ᱴᱟᱭᱤᱢ ᱨᱮ ᱤᱧ ᱨᱚᱯᱚᱲ ᱠᱟᱱ ᱛᱟᱦᱮᱱᱟ ᱡᱮ ᱪᱮᱫ ᱦᱩᱭ ᱞᱮᱱᱟ, ᱪᱮᱫᱠᱟ ᱰᱮᱨᱤᱭᱮᱱᱟᱞᱮ, ᱢᱟᱱᱮ ᱚᱱᱟ ᱞᱟᱹᱭ ᱦᱚᱸ ᱵᱟᱝ ᱫᱟᱲᱮᱭᱟᱫᱟᱹᱧ, ᱵᱤᱴᱤ ᱨᱟᱜ ᱠᱮᱜᱼᱟᱭ᱾ ᱟᱨ ᱟᱹᱞᱤᱧ ᱵᱷᱤᱰᱤᱭᱳ ᱪᱮᱫ ᱠᱚᱱᱴᱤᱱᱤᱭᱩ ᱟᱹᱞᱤᱧ, ᱞᱟᱸᱜᱟ ᱛᱚ ᱮᱠ ᱛᱚ ᱞᱟᱸᱜᱟ, ᱯᱷᱚᱴᱟᱯᱷᱚᱴ ᱡᱚᱢ ᱠᱟᱛᱮ ᱵᱤᱴᱤ ᱨᱟᱜ ᱠᱮᱜᱼᱟᱭ ᱡᱮᱛᱮ, ᱟᱫᱚ ᱞᱟᱹᱭ ᱵᱟᱝᱟ ᱵᱷᱤᱰᱤᱭᱳ ᱯᱷᱤᱰᱤᱭᱳ ᱠᱚ ᱢᱟᱨᱚ ᱜᱚᱞᱤ, ᱟᱜᱮ ᱵᱤᱴᱤ ᱡᱟᱹᱯᱤᱫ ᱦᱚᱪᱚ ᱞᱮᱜᱮ ᱵᱚᱱ᱾ ᱦᱳᱭ᱾ ᱛᱟᱨᱯᱚᱨ ᱱᱟ ᱵᱷᱤᱰᱤᱭᱳ ᱠᱚᱱᱴᱤᱱᱤᱭᱩ ᱟᱵᱚᱱ᱾ ᱟᱨ ᱱᱚᱜᱼᱚᱭ ᱱᱤᱛᱚᱜ ᱥᱮᱛᱟᱜ ᱥᱮᱛᱟᱜ ᱵᱮᱨᱮᱫ ᱟᱠᱟᱱᱟ ᱵᱤᱴᱤ, ᱥᱟᱹᱜᱩᱱ ᱥᱮᱛᱟᱜ᱾ ᱟᱨ ᱦᱳᱭ, ᱦᱚᱞᱟ ᱡᱩ ᱞᱟᱹᱭ ᱛᱟᱦᱮᱱᱤᱧ, ᱚᱠᱚᱭ ᱠᱚᱯᱮ ᱡᱩᱫᱤ ᱫᱷᱟᱹᱣᱲᱤ ᱨᱮ ᱯᱞᱟᱱ ᱮᱫᱼᱟ ᱯᱮ, ᱦᱩᱯᱴᱟᱹ ᱜᱮ ᱟᱞᱚᱯᱮ ᱯᱞᱟᱱᱟ ᱯᱷᱮᱢᱤᱞᱤ ᱤᱫᱤ ᱠᱟᱛᱮ᱾ ᱟᱹᱰᱤ ᱢᱟᱱᱮ ᱡᱷᱟᱢᱞᱟ ᱵᱟᱞᱟ ᱠᱚᱜᱼᱟ᱾ ᱦᱚᱞᱟᱧ ᱢᱟᱱᱮ ᱫᱮᱠᱷᱟ ᱠᱮᱜᱼᱟ 10ᱴᱟ ᱵᱮᱲᱮ, ᱢᱟᱱᱮ 6:30ᱴᱟ ᱨᱮ ᱴᱨᱮᱱ ᱥᱮᱴᱮᱨᱚᱜ ᱜᱮᱭᱟ ᱫᱷᱟᱹᱣᱲᱤ ᱨᱮ, ᱥᱟᱸᱛᱨᱟᱜᱟᱪᱷᱤ ᱨᱮ, ᱚᱱᱟ 10ᱴᱟ ᱵᱮᱲᱮ ᱥᱮᱴᱮᱨ ᱦᱚᱪᱚ ᱠᱟᱜᱼᱟ᱾ ᱟᱞᱮ ᱦᱚᱸ ᱪᱮᱫ ᱵᱩᱫᱷᱤ ᱞᱟᱜᱟ ᱠᱟᱛᱮ, ᱚᱱᱟ ᱢᱟ ᱵᱟᱞᱮ ᱫᱮᱠᱷᱟ ᱞᱮᱜᱼᱟ ᱯᱮ, ᱵᱟᱞᱮ ᱫᱮᱠᱷᱟ ᱞᱮᱫ ᱯᱮᱭᱟᱞᱮ, ᱡᱮ ᱢᱟᱱᱮ ᱟᱞᱮ ᱴᱨᱮᱱ ᱵᱚᱫᱚᱞ ᱠᱟᱛᱮ ᱦᱮᱡ ᱟᱠᱟᱱᱟᱞᱮ᱾ ᱟᱞᱮ ᱢᱤᱫᱴᱤᱡ ᱵᱟᱜᱽᱱᱟᱱ ᱨᱮ ᱢᱤᱫᱴᱤᱡ ᱟᱬᱜᱚ ᱠᱟᱛᱮ ᱞᱳᱠᱟᱞ ᱥᱟᱵ ᱠᱮᱜᱼᱟ ᱞᱮ, ᱞᱳᱠᱟᱞ ᱥᱟᱵ ᱠᱟᱛᱮ ᱚᱱᱟ ᱠᱷᱟᱹᱛᱤᱨ ᱛᱮ ᱯᱩᱨᱟᱹ ᱰᱟᱭᱨᱮᱠᱴ 10ᱴᱟ ᱨᱮ ᱡᱟᱭᱜᱮ ᱦᱟᱣᱲᱟ ᱨᱮ ᱥᱮᱴᱮᱨ ᱮᱱᱟᱞᱮ᱾ ᱵᱷᱟᱵᱤ ᱯᱮ, ᱯᱩᱨᱟᱹ 1 ᱜᱷᱚᱱᱴᱟ ᱨᱮᱱᱟᱜ ᱚᱱᱛᱚᱨ ᱚᱱᱛᱚᱨ, ᱢᱟᱱᱮ ᱩᱱᱤ ᱫᱷᱟᱹᱣᱲᱤ ᱥᱮᱴᱮᱨ ᱮᱱᱟ 10ᱴᱟ ᱨᱮ ᱥᱟᱸᱛᱨᱟᱜᱟᱪᱷᱤ ᱨᱮ, ᱟᱞᱮ ᱦᱟᱣᱲᱟ ᱨᱮ ᱥᱮᱴᱮᱨ ᱮᱱᱟᱞᱮ 10ᱴᱟ ᱨᱮ᱾ ᱢᱟᱱᱮ ᱟᱞᱮ ᱡᱩᱫᱤ ᱚᱱᱟ ᱫᱷᱟᱹᱣᱲᱤ ᱨᱮᱜᱮ ᱛᱟᱺᱜᱤ ᱠᱮᱭᱟ ᱞᱮ, ᱛᱟᱦᱞᱮ 10ᱴᱟ ᱠᱷᱚᱱ ᱟᱨᱚ 1 ᱜᱷᱚᱱᱴᱟ ᱞᱟᱜᱟᱣ ᱠᱚᱜᱼᱟ᱾ ᱩᱱᱠᱤᱱ ᱵᱟᱨᱭᱟ ᱯᱮᱭᱟ ᱪᱤᱱᱦᱟᱹ ᱧᱟᱢ ᱠᱮᱫ ᱠᱚᱣᱟᱧ, ᱤᱧ ᱢᱟ ᱠᱟᱹᱴᱤᱡ ᱪᱩᱞᱩᱝ ᱯᱮᱲᱟᱜ ᱜᱤᱧ᱾ ᱪᱤᱱᱦᱟᱹ ᱧᱟᱢ ᱠᱮᱫ ᱟᱹᱧ ᱛᱚ, ᱟᱹᱰᱤ ᱪᱚᱨᱚᱠ ᱦᱩᱭᱱᱟ, ᱴᱤᱠᱤᱴ ᱦᱚᱸ ᱩᱱᱠᱩ ᱥᱩᱵᱤᱫᱷᱟ ᱠᱮᱫ ᱞᱤᱧᱟ ᱠᱚ᱾ ᱟᱨ ᱚᱱᱟ ᱠᱷᱟᱹᱛᱤᱨ ᱟᱫᱚ ᱵᱟᱝ ᱦᱟᱨᱠᱮᱛ ᱞᱮᱱᱟ, ᱵᱟᱠᱷᱟᱱ ᱯᱷᱮᱢᱤᱞᱤ ᱤᱫᱤ ᱠᱟᱛᱮ ᱱᱚᱝᱠᱟ ᱱᱟᱭᱤᱴ ᱡᱟᱨᱱᱤ, ᱵᱟᱯ ᱨᱮ᱾ ᱤᱧ ᱟᱨ ᱱᱮᱠᱥᱴ ᱴᱟᱭᱤᱢ ᱫᱷᱟᱹᱣᱲᱤ ᱫᱚ ᱵᱟᱝᱟ᱾ ᱵᱟᱝ, ᱚᱱᱟ ᱠᱷᱚᱱ ᱵᱮᱴᱟᱨ ᱤᱧ ᱵᱚᱥ ᱯᱨᱤᱯᱷᱟᱨ ᱠᱤᱧ᱾ ᱟᱨᱟᱢ ᱥᱮ ᱱᱟᱭᱤᱴ ᱵᱚᱥ ᱨᱮ ᱡᱟᱹᱯᱤᱫ ᱡᱟᱹᱯᱤᱫ ᱛᱮ ᱥᱮᱛᱟᱜ ᱵᱮᱲᱟ ᱱᱚᱰᱮ ᱥᱮᱴᱮᱨ ᱠᱚᱜ ᱤᱧ᱾ ᱛᱚ ᱦᱳᱭ, ᱠᱚᱱᱴᱤᱱᱤᱭᱩ ᱵᱷᱤᱰᱤᱭᱳ ᱢᱟ ᱛᱟᱦᱮᱸ ᱞᱮᱱᱟ, ᱟᱫᱚ ᱪᱮᱫ ᱪᱤᱠᱟᱹᱭᱟᱵᱚᱱ? ᱵᱷᱤᱰᱤᱭᱳ ᱴᱷᱤᱠ ᱥᱮ ᱵᱟᱝ ᱜᱟᱱ ᱟᱠᱟᱱᱟ, ᱟᱞᱚᱯᱮ ᱟᱹᱲᱤᱥᱚᱜᱼᱟ᱾ ᱦᱳᱭ᱾ ᱧᱮᱞᱮᱜᱼᱟ ᱯᱮ ᱯᱷᱮᱢᱤᱞᱤ ᱤᱫᱤ ᱠᱟᱛᱮ ᱢᱟᱲᱟᱝ ᱞᱮᱠᱟ ᱟᱯᱮ ᱡᱷᱚᱛᱚ ᱦᱚᱲ ᱞᱟᱹᱭᱮᱜᱼᱟ ᱯᱮ ᱡᱮ ᱵᱞᱚᱜ ᱵᱷᱤᱰᱤᱭᱳ ᱟᱹᱜᱩ ᱪᱮᱫᱟᱜ ᱵᱟᱯᱮ ᱟᱹᱜᱩᱭᱮᱜᱼᱟ? ᱟᱫᱚ ᱠᱟᱹᱴᱤᱡ ᱪᱩᱞᱩᱝ ᱵᱤᱴᱤ ᱦᱚᱸ ᱧᱮᱞ ᱦᱩᱭᱩᱜ ᱠᱟᱱᱟ᱾ ᱢᱟᱲᱟᱝ ᱫᱚ ᱟᱹᱞᱤᱧ ᱵᱟᱨ ᱦᱚᱲ, ᱟᱹᱞᱤᱧ ᱫᱚ ᱯᱟᱜᱽᱞᱟ ᱯᱟᱜᱽᱞᱤ ᱜᱮᱭᱟᱞᱤᱧ, ᱡᱷᱚᱛᱚ ᱦᱚᱲ ᱠᱚ ᱵᱟᱲᱟᱭ ᱜᱮᱭᱟ ᱠᱚ᱾ ᱠᱤᱱᱛᱩ ᱟᱨ ᱟᱹᱞᱤᱧ ᱯᱟᱜᱽᱞᱟ ᱞᱮᱠᱷᱟᱱ ᱢᱟ ᱵᱟᱝ ᱦᱩᱭᱩᱜᱼᱟ ᱥᱮ᱾ ᱚᱱᱛᱮᱜᱮ ᱯᱨᱚᱛᱷᱚᱢ ᱫᱚ ᱢᱮᱪᱷᱰᱟ ᱨᱮ ᱢᱤᱫᱴᱤᱡ ᱞᱳᱠᱟᱞ ᱴᱨᱮᱱ ᱨᱮ ᱟᱹᱰᱤ ᱜᱟᱱ ᱦᱚᱲ ᱫᱷᱟᱹᱣᱲᱤ ᱜᱮ ᱦᱚᱲ ᱟᱬᱜᱚᱭᱮᱱᱟ ᱠᱚ, ᱢᱟᱱᱮ ᱫᱮᱡ ᱮᱱᱟ ᱠᱚ ᱞᱳᱠᱟᱞ ᱨᱮ᱾ ᱟᱹᱞᱤᱧ ᱦᱚᱸ ᱢᱮᱛᱟᱫ ᱞᱤᱧᱟ ᱠᱚ, ᱟᱫᱚ ᱱᱩᱭ ᱜᱮ ᱞᱟᱹᱭ ᱠᱮᱜᱼᱟᱭ, ᱵᱤᱴᱤᱭ ᱞᱟᱹᱭ ᱠᱮᱜᱼᱟ ᱡᱮ ᱵᱟᱝᱟ, ᱞᱚᱜᱮᱡᱽ ᱠᱚ ᱢᱮᱱᱟᱜ ᱛᱟᱞᱟᱝᱟ, ᱵᱤᱴᱤ ᱤᱫᱤ ᱠᱟᱛᱮ ᱚᱠᱟᱨᱮ ᱡᱩᱫᱤ ᱵᱷᱤᱲ, ᱟᱨ ᱞᱳᱠᱟᱞ ᱵᱷᱤᱲ ᱛᱟᱦᱮᱱ ᱜᱮᱭᱟ᱾ ᱦᱮᱸ᱾ ᱛᱚ ᱟᱫᱚ ᱡᱟᱦᱟᱸ ᱦᱩᱭᱱᱟ ᱦᱩᱭᱱᱟ, ᱴᱷᱤᱠ ᱜᱮᱭᱟ᱾ ᱮᱠᱥᱯᱤᱨᱤᱭᱮᱱᱥ ᱢᱤᱫᱴᱤᱡ ᱡᱤᱱᱤᱥ ᱡᱮ ᱱᱮᱠᱥᱴ ᱴᱟᱭᱤᱢ ᱟᱫᱚ ᱫᱷᱟᱹᱣᱲᱤ ᱨᱮᱫᱚ ᱦᱟᱸᱜ ᱵᱟᱹᱞᱤᱧ ᱦᱤᱡᱩᱜᱼᱟ᱾ ᱵᱟᱹᱞᱤᱧ ᱦᱤᱡᱩᱜᱼᱟ ᱟᱹᱞᱤᱧ, ᱦᱳᱭ᱾ ᱟᱨ ᱱᱚᱜᱼᱚᱭ ᱥᱮᱛᱟᱜ ᱯᱟᱭᱟᱨ ᱨᱮ ᱵᱮᱨᱮᱫ ᱠᱟᱛᱮ ᱱᱚᱜᱼᱚᱭ ᱠᱷᱮᱞᱱᱟ ᱧᱟᱢ ᱟᱠᱟᱫ᱾ ᱱᱚᱣᱟ ᱫᱚ ᱦᱚᱞᱟ ᱜᱮ ᱟᱡ ᱢᱟᱢᱚ ᱠᱤᱨᱤᱧ ᱟᱹᱜᱩ ᱠᱟᱭ ᱡᱮ, ᱢᱮᱱᱠᱷᱟᱱ ᱵᱚᱛᱚᱨᱚᱜ ᱠᱟᱱ ᱛᱟᱦᱮᱱᱟ, ᱦᱚᱞᱟ ᱫᱚ ᱵᱟᱭ ᱦᱟᱛᱟᱣ ᱞᱮᱜᱼᱟ᱾ ᱛᱮᱦᱮᱧ ᱫᱚ ᱟᱡ ᱵᱟᱵᱟ ᱚᱱᱟ ᱫᱚ ᱯᱨᱮᱠᱴᱤᱥ ᱢᱮᱱᱟᱜᱼᱟ᱾ ᱦᱳᱭ᱾ ᱟᱜᱮ ᱟᱡ ᱢᱟᱢᱚ ᱪᱮᱫᱠᱟ ᱠᱚᱨᱟᱣᱮᱫ ᱛᱟᱦᱮᱱᱟ? ᱟᱡ ᱢᱟᱢᱚ ᱫᱚ ᱟᱡ ᱥᱟᱢᱟᱝ ᱨᱮ ᱯᱮᱸ, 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 ᱩᱱᱤ ᱢᱟ ᱵᱚᱛᱚᱨᱚᱜᱼᱟᱭ᱾ ᱦᱮᱸ᱾ ᱩᱱᱤ ᱛᱷᱚᱲᱟ ᱱᱟ ᱵᱟᱲᱟᱭᱟ ᱡᱮ ᱱᱚᱣᱟ ᱫᱚ ᱠᱷᱮᱞᱱᱟ ᱠᱟᱱᱟ ᱥᱮ ᱪᱮᱫ ᱠᱟᱱᱟ᱾ ᱦᱮᱸ᱾ ᱩᱱᱤ ᱢᱟ ᱧᱮᱞ ᱛᱮ ᱵᱚᱛᱚᱨ ᱞᱮᱠᱟ ᱟᱨ ᱱᱚᱣᱟ ᱛᱮ ᱱᱚᱝᱠᱟ ᱥᱚᱜᱟᱭ ᱠᱟᱱ ᱛᱟᱦᱮᱱᱟ, ᱚᱱᱟ ᱠᱷᱟᱹᱛᱤᱨ ᱛᱮ ᱨᱟᱜ ᱠᱮᱜᱼᱟᱭ᱾ ᱟᱫᱚ ᱟᱡ ᱟᱭᱳ ᱦᱚᱸ, ᱵᱤᱴᱤ ᱟᱭᱳ ᱦᱚᱸ ᱵᱟᱭ ᱯᱟᱹᱛᱭᱟᱹᱜ ᱠᱟᱱᱟᱭ ᱡᱮ ᱵᱟᱝᱟ, ᱩᱱᱤ ᱧᱮᱞ ᱢᱮ ᱱᱟᱦᱟᱜ ᱪᱮᱫᱠᱟ ᱨᱤᱭᱟᱠᱥᱚᱱ ᱟᱭ᱾ ᱤᱧ ᱞᱟᱹᱜᱤᱫ ᱫᱮ ᱟᱹᱜᱩᱭ ᱢᱮ, ᱤᱧ ᱴᱷᱮᱱ ᱟᱹᱜᱩᱭ ᱢᱮ, ᱩᱱᱤ ᱧᱮᱞ ᱢᱮ ᱱᱟᱦᱟᱜ ᱟᱡ ᱛᱮᱜᱮ ᱴᱷᱤᱠ ᱫᱮᱠᱷᱤ, ᱟᱫᱚ ᱫᱮᱠᱷᱟᱭ ᱢᱮᱥᱮ ᱫᱮᱠᱷᱤ᱾ ᱚᱱᱟ ᱠᱷᱟᱹᱛᱤᱨ ᱛᱮ ᱤᱧ ᱟᱹᱜᱩ ᱠᱟᱛᱮ ᱟᱫᱚ ᱩᱱᱤ ᱫᱚ ᱵᱟᱝ ᱮᱢᱟᱭ ᱠᱟᱹᱱᱟᱹᱧ, ᱤᱧ ᱜᱮ ᱠᱷᱮᱞ ᱦᱚᱪᱚᱣᱟᱜ ᱠᱟᱹᱱᱟᱹᱧ᱾ ᱫᱮᱞᱮ ᱩᱱᱤ ᱵᱟᱰᱟᱭ ᱧᱟᱢᱟ ᱡᱮ ᱯᱟᱯᱟ ᱠᱷᱮᱞᱳᱭᱮᱫᱼᱟ ᱢᱟᱱᱮ ᱵᱮᱥ ᱡᱤᱱᱤᱥ ᱜᱮ ᱵᱮᱥ ᱡᱤᱱᱤᱥ ᱠᱟᱱᱟ᱾ ᱛᱟᱭ ᱢᱟᱢᱟ, ᱯᱟᱯᱟ ᱡᱚᱛᱚ ᱴᱮᱠᱴᱤᱥ ᱵᱟᱰᱟᱭᱟ᱾ ᱯᱷᱩᱴᱟᱱᱤ ᱯᱟᱯᱟ, ᱮᱠᱥᱯᱨᱮᱥᱚᱱ ᱮᱢ ᱢᱮᱥᱮ ᱢᱟᱢᱟ᱾ ᱯᱷᱩᱴᱟᱱᱤ ᱯᱟᱯᱟ᱾ ᱪᱮᱫ ᱫᱚ ᱵᱟᱭ ᱵᱟᱲᱟᱭᱟ᱾ ᱵᱮᱪᱟᱨᱟ, ᱩᱱᱤ ᱦᱚᱸ ᱞᱟᱸᱜᱟ ᱪᱟᱵᱟ ᱟᱠᱟᱱᱟ ᱱᱤᱛᱚᱜ᱾ ᱦᱳᱭ, ᱡᱷᱚᱛᱚ ᱦᱚᱲ ᱜᱮ ᱞᱟᱸᱜᱟ ᱪᱟᱵᱟ ᱟᱠᱟᱱᱟᱞᱮ᱾ ᱛᱚ ᱦᱳᱭ᱾ ᱱᱚᱜᱼᱚᱭ 8ᱴᱟ ᱵᱟᱡᱟᱜ ᱠᱟᱱᱟ, ᱤᱧ 5ᱴᱟ ᱨᱮ ᱵᱮᱨᱮᱫ ᱦᱚᱲ᱾ ᱵᱷᱟᱹᱵᱤ ᱯᱮ, ᱤᱧ 8ᱴᱟ ᱫᱷᱟᱹᱵᱤᱡ ᱢᱟᱱᱮ ᱚᱱᱟ ᱫᱟᱲᱮ ᱵᱟᱹᱧ ᱧᱟᱢᱮᱫᱼᱟ᱾ ᱛᱚ ᱵᱟᱝ ᱵᱟᱰᱟᱭ ᱱᱤᱛᱚᱜ ᱫᱚ ᱦᱟᱸᱜ ᱪᱮᱫ ᱠᱚ ᱯᱞᱟᱱᱤᱝ ᱛᱟᱞᱮ, ᱠᱟᱹᱴᱤᱡ ᱪᱩᱞᱩᱝ ᱯᱞᱟᱱᱤᱝ ᱢᱟ ᱟᱞᱜᱟ ᱜᱮ ᱢᱮᱱᱟᱜ ᱛᱟᱞᱮᱭᱟ ᱱᱟᱦᱟᱜ᱾ ᱦᱮᱸ᱾ ᱵᱷᱤᱰᱤᱭᱳ ᱨᱮ ᱛᱟᱦᱮᱱ ᱛᱟᱵᱚᱱ ᱯᱮ᱾ ᱯᱞᱟᱱᱤᱝ ᱢᱟ ᱠᱟᱹᱴᱤᱡ ᱦᱩᱰᱤᱧ ᱦᱩᱰᱤᱧ ᱢᱮᱱᱟᱜᱼᱟ, ᱡᱮᱦᱮᱛᱩ ᱟᱞᱮ ᱦᱟᱱᱛᱮ ᱢᱩᱱᱜᱟᱹ ᱜᱷᱩᱴᱩ ᱥᱮᱱ ᱜᱮ ᱱᱟᱦᱟᱜ ᱪᱟᱞᱟᱜ ᱟᱞᱮ, ᱚᱠᱟᱨᱮ ᱡᱮ ᱱᱟᱹᱠᱤᱱᱟᱜ ᱢᱟᱢᱟ ᱚᱲᱟᱜ ᱥᱚᱦᱟᱜᱤ ᱛᱟᱹᱠᱤᱱᱟᱜ᱾ ᱛᱚ ᱚᱱᱮ ᱵᱩᱰᱷᱤ ᱧᱮᱞ ᱪᱟᱞᱟᱜ ᱟᱞᱮ, ᱠᱟᱹᱴᱤᱡ ᱪᱩᱞᱩᱝ ᱚᱸᱰᱮ ᱦᱚᱨ ᱨᱮ ᱠᱟᱹᱴᱤᱡ ᱪᱩᱞᱩᱝ ᱰᱟᱭᱵᱷᱟᱨᱥᱚᱱ ᱪᱟᱞᱟᱜ ᱟᱞᱮ, ᱠᱟᱹᱴᱤᱡ ᱪᱩᱞᱩᱝ ᱵᱷᱟᱹᱵᱤ ᱟᱞᱮ ᱤᱱᱟᱹ ᱥᱟᱺᱜᱤᱧ ᱦᱮᱡ ᱟᱠᱟᱱᱟᱞᱮ᱾ ᱛᱚ ᱢᱤᱫ ᱦᱚᱲ ᱱᱟᱦᱟᱜ ᱥᱟᱨᱯᱨᱟᱭᱤᱡᱽ ᱮᱢᱟᱭᱟᱞᱮ ᱱᱟᱦᱟᱜ, ᱚᱱᱟᱜᱮ ᱱᱟᱦᱟᱜ ᱯᱨᱚᱯᱳᱡᱟᱞ ᱢᱮᱱᱟᱜᱼᱟ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱧᱮᱞ ᱫᱟᱲᱮᱭᱟᱜ ᱯᱮ ᱱᱟᱦᱟᱜ᱾ ᱦᱩᱰᱤᱧ ᱥᱟ ᱢᱤᱫᱴᱤᱡ ᱥᱟᱨᱯᱨᱟᱭᱤᱡᱽ ᱮᱢ ᱠᱟᱛᱮ ᱪᱟᱞᱟᱜ ᱟᱞᱮ ᱱᱟᱦᱟᱜ ᱢᱟᱢᱚ ᱚᱲᱟᱜ ᱜᱮ᱾ ᱯᱞᱟᱱᱤᱝ ᱫᱚ ᱚᱸᱰᱮ ᱠᱷᱟᱹᱛᱤᱨ ᱛᱮᱜᱮ ᱦᱮᱡ ᱟᱠᱟᱱᱟᱞᱮ, ᱡᱮᱦᱮᱛᱩ ᱩᱱᱤ ᱢᱟᱢᱚ ᱵᱩᱰᱷᱤ ᱠᱟᱹᱴᱤᱡ ᱪᱩᱞᱩᱝ ᱦᱚᱲᱢᱚ ᱠᱚ ᱠᱷᱟᱨᱟᱯ ᱤᱫᱤᱜ ᱠᱟᱱᱟ, ᱨᱩᱣᱟᱹ ᱤᱫᱤᱜ ᱠᱟᱱᱟᱭ᱾ ᱛᱚ ᱟᱹᱞᱤᱧ ᱦᱚᱸ ᱟᱹᱰᱤ ᱫᱤᱱ ᱠᱷᱚᱱ ᱵᱟᱹᱞᱤᱧ ᱦᱮᱡ ᱟᱠᱟᱱᱟᱞᱤᱧ, ᱦᱩᱭᱱᱟ 2 ᱥᱮᱨᱢᱟ 3 ᱥᱮᱨᱢᱟ ᱦᱩᱭᱱᱟ ᱵᱟᱹᱞᱤᱧ ᱦᱮᱡ ᱟᱠᱟᱱᱟᱞᱤᱧ᱾ ᱯᱨᱮᱜᱱᱮᱱᱥᱤ ᱯᱚᱨᱮ ᱴᱳᱴᱟᱞᱤ ᱵᱟᱹᱞᱤᱧ ᱦᱮᱡ ᱟᱠᱟᱱᱟᱞᱤᱧ᱾ ᱛᱚ ᱵᱷᱟᱹᱵᱤ ᱠᱮᱜᱼᱟ ᱞᱤᱧ ᱡᱮ ᱵᱟᱝᱟ, ᱟᱹᱰᱤ ᱫᱤᱱ ᱦᱩᱭᱱᱟ, ᱟᱨ ᱵᱤᱴᱤ ᱦᱚᱸ ᱦᱩᱰᱤᱧ ᱛᱟᱦᱮᱸ ᱞᱮᱱᱟ, ᱛᱚ ᱚᱠᱟ ᱥᱮᱱ ᱵᱟᱹᱞᱤᱧ ᱪᱟᱞᱟᱜ ᱠᱟᱱ ᱛᱟᱦᱮᱱᱟᱞᱤᱧ᱾ ᱟᱫᱚ ᱵᱷᱟᱹᱵᱤ ᱠᱮᱜᱼᱟ ᱞᱤᱧ ᱵᱟᱝᱟ, ᱚᱱᱠᱟ ᱡᱤᱫ ᱨᱮᱫᱚ ᱵᱟᱝᱟ, ᱟᱨ ᱠᱟᱹᱴᱤᱡ ᱪᱩᱞᱩᱝ ᱰᱮᱨᱤ ᱞᱮᱠᱷᱟᱱ ᱦᱚᱭᱛᱳ ᱟᱹᱞᱤᱧ ᱦᱚᱸ ᱩᱱᱤ ᱵᱩᱰᱷᱤᱭᱟᱜ ᱪᱮᱦᱨᱟ ᱦᱚᱸ ᱵᱟᱹᱞᱤᱧ ᱧᱮᱞ ᱫᱟᱲᱮᱭᱟᱜᱼᱟ ᱞᱤᱧ᱾ ᱛᱚ ᱟᱥᱟ ᱵᱷᱟᱹᱵᱤ ᱠᱮᱜᱼᱟ ᱞᱤᱧ ᱛᱚ ᱪᱟᱞᱟᱣ ᱞᱮᱜᱮ ᱞᱤᱧ, ᱢᱤᱫ ᱡᱟᱠᱷᱟ ᱫᱟᱬᱟ ᱟᱹᱜᱩ ᱞᱮᱜᱮ ᱞᱤᱧ᱾ ᱯᱨᱚᱯᱳᱡᱟᱞ ᱫᱚ ᱚᱸᱰᱮ ᱜᱮ ᱢᱮᱱᱟᱜᱼᱟ ᱱᱟᱦᱟᱜ, ᱠᱤᱱᱛᱩ ᱠᱟᱹᱴᱤᱡ ᱪᱩᱞᱩᱝ ᱛᱟᱞᱟᱨᱮ ᱠᱟᱹᱴᱤᱡ ᱪᱩᱞᱩᱝ ᱰᱟᱭᱵᱷᱟᱨᱥᱚᱱ ᱮᱢ ᱠᱟᱛᱮ ᱦᱩᱰᱤᱧ ᱥᱟ ᱢᱤᱫᱴᱤᱡ ᱢᱤᱫ ᱦᱚᱲ ᱥᱟᱨᱯᱨᱟᱭᱤᱡᱽ ᱮᱢᱟᱭᱟᱞᱤᱧ᱾ ᱵᱷᱤᱰᱤᱭᱳ ᱨᱮ ᱛᱟᱦᱮᱱ ᱛᱟᱵᱚᱱ ᱯᱮ, ᱱᱮᱠᱥᱴ ᱵᱷᱤᱰᱤᱭᱳ ᱨᱮ ᱱᱟᱦᱟᱜ ᱫᱮᱠᱷᱟᱣ ᱟᱵᱚᱱ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱨ ᱦᱳᱭ, ᱟᱯᱮ ᱡᱮᱢᱛᱤ ᱞᱟᱹᱭ ᱞᱮᱭᱟ ᱯᱮ ᱵᱞᱚᱜ ᱵᱷᱤᱰᱤᱭᱳ, ᱟᱨ ᱵᱞᱚᱜ ᱵᱷᱤᱰᱤᱭᱳ ᱥᱚᱨᱴᱥ ᱜᱮ ᱵᱟᱹᱞᱤᱧ ᱠᱚᱨᱟᱣ ᱫᱟᱲᱮᱭᱟᱜ ᱠᱟᱱᱟ ᱞᱤᱧ ᱱᱤᱛᱚᱜ ᱫᱚ ᱱᱟᱦᱟᱜ᱾ ᱵᱞᱚᱜ ᱵᱷᱤᱰᱤᱭᱳ ᱜᱮ ᱱᱟᱦᱟᱜ ᱦᱤᱡᱩᱜᱼᱟ, ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱫᱮᱠᱷᱟᱣ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱥᱮᱛᱟᱜ᱾ ᱱᱤᱛᱚᱜ ᱫᱚ ᱥᱟᱹᱜᱩᱱ ᱧᱤᱫᱟᱹ ᱫᱚ ᱵᱟᱝᱟ᱾ ᱥᱟᱹᱜᱩᱱ ᱥᱮᱛᱟᱜ᱾ ᱯᱩᱠᱩ᱾